ᱡᱚᱦᱟᱨ ᱜᱮ ᱥᱟᱱᱟᱢ ᱠᱚ᱾ ᱟᱯᱮ ᱠᱤ ᱯᱮ ᱵᱟᱰᱟᱭᱟ ᱳᱭᱮᱥᱴ ᱵᱮᱝᱜᱚᱞ ᱯᱚᱧᱪᱟᱭᱮᱛ ᱢᱮᱢᱵᱟᱨᱥ, ᱡᱮᱞᱟ ᱯᱚᱨᱤᱥᱚᱫ ᱨᱮᱱ ᱢᱮᱢᱵᱟᱨ, ᱵᱞᱚᱠ ᱨᱮᱱ ᱢᱮᱢᱵᱟᱨ ᱠᱚᱣᱟᱜ ᱢᱟᱱᱛᱷᱞᱤ ᱥᱮᱞᱟᱨᱤ ᱥᱮ ᱵᱮᱛᱚᱱ ᱛᱤᱱᱟᱹᱜ? ᱡᱟᱦᱟᱸᱭ ᱠᱚᱫᱚ ᱯᱨᱚᱫᱷᱟᱱ, ᱩᱯᱚᱯᱨᱚᱫᱷᱟᱱ, ᱵᱞᱚᱠ ᱨᱮᱱ ᱥᱚᱵᱷᱟᱯᱚᱛᱤ, ᱡᱮᱞᱟ ᱯᱚᱨᱤᱥᱚᱫ ᱨᱮᱱ ᱥᱚᱵᱷᱟᱯᱚᱛᱤ ᱮᱢᱟᱱ ᱧᱩᱛᱩᱢ ᱠᱚᱛᱮ ᱵᱚᱱ ᱪᱤᱱᱦᱟᱹᱣ ᱠᱚᱣᱟ᱾ ᱳᱭᱮᱥᱴ ᱵᱮᱝᱜᱚᱞ ᱯᱚᱱᱚᱛ ᱨᱮ ᱟᱨ ᱠᱤᱪᱷᱩ ᱫᱤᱱ ᱛᱟᱭᱚᱢ ᱜᱮ ᱯᱚᱧᱪᱟᱭᱮᱛ ᱤᱞᱮᱠᱥᱚᱱ ᱥᱮ ᱯᱚᱧᱪᱟᱭᱮᱛ ᱵᱷᱳᱴ ᱦᱩᱭᱩᱜ ᱞᱟᱹᱜᱤᱫ ᱱᱮᱰᱟ ᱢᱟᱦᱟ ᱠᱚ ᱜᱚᱴᱟ ᱟᱠᱟᱫᱟ᱾ ᱤᱱᱟᱹ ᱠᱷᱟᱹᱛᱤᱨ ᱜᱮ ᱱᱚᱢᱤᱱᱮᱥᱚᱱ ᱯᱷᱟᱭᱤᱞ ᱚᱠᱛᱚ ᱟᱹᱰᱤ ᱡᱟᱭᱜᱟ ᱨᱮ ᱵᱷᱟᱭᱳᱞᱮᱱᱥ ᱥᱮ ᱮᱯᱮᱨᱦᱮᱸᱰᱮᱡ ᱧᱮᱞ ᱧᱟᱢ ᱮᱱᱟ᱾ ᱠᱷᱟᱹᱞᱤ ᱱᱮᱥ ᱥᱩᱢᱩᱝ ᱫᱚ ᱵᱟᱝ, ᱨᱟᱡᱽᱡᱚ ᱥᱚᱵᱷᱟ ᱟᱨ ᱞᱳᱠ ᱥᱚᱵᱷᱟ ᱵᱷᱳᱴ ᱠᱚᱨᱮ ᱦᱚᱸ ᱥᱮᱢ ᱪᱤᱛᱟᱹᱨ ᱜᱮᱵᱚᱱ ᱧᱮᱞ ᱧᱟᱢᱟ᱾ ᱫᱮᱞᱟ ᱛᱚᱵᱮ ᱛᱮᱦᱮᱧᱟᱜ ᱥᱟᱛᱟᱢ ᱨᱮᱫᱚ ᱳᱭᱮᱥᱴ ᱵᱮᱝᱜᱚᱞ ᱯᱚᱧᱪᱟᱭᱮᱛ ᱤᱞᱮᱠᱥᱚᱱ ᱤᱫᱤ ᱠᱟᱛᱮ ᱰᱤᱴᱮᱞᱥ ᱛᱮᱵᱚᱱ ᱵᱟᱰᱟᱭ ᱞᱮᱜᱮ᱾ ᱰᱮᱢᱳᱠᱨᱮᱥᱤ ᱫᱤᱥᱚᱢ ᱨᱮᱫᱚ ᱤᱞᱮᱠᱥᱚᱱ ᱴᱷᱤᱠ ᱥᱟᱺᱦᱤᱡ ᱛᱮ ᱠᱚᱨᱟᱣ ᱦᱚᱪᱚ ᱢᱤᱫᱴᱟᱝ ᱟᱹᱰᱤ ᱢᱟᱨᱟᱝ ᱤᱢᱯᱚᱨᱴᱮᱱᱥ ᱡᱤᱱᱤᱥ ᱠᱟᱱᱟ᱾ ᱰᱮᱢᱳᱠᱨᱮᱥᱤ ᱢᱟᱱᱮ ᱫᱚ ᱦᱩᱭᱩᱜ ᱠᱟᱱᱟ ᱦᱚᱲ ᱟᱹᱨᱤ, ᱵᱟᱝᱞᱟ ᱛᱮᱫᱚ ᱜᱚᱱᱚᱛᱚᱱᱛᱨᱚ ᱟᱨ ᱦᱤᱱᱫᱤ ᱛᱮᱫᱚ ᱞᱳᱠᱛᱚᱱᱛᱨᱚ ᱵᱚᱱ ᱢᱮᱛᱟᱜ ᱠᱟᱱᱟ᱾ ᱰᱮᱢᱳᱠᱨᱮᱥᱤ ᱟᱹᱲᱟᱹ ᱨᱮᱱᱟᱜ ᱡᱟᱱᱟᱢ ᱫᱚ ᱜᱨᱤᱠ ᱯᱟᱹᱨᱥᱤ ᱠᱷᱚᱱ ᱦᱮᱡ ᱟᱠᱟᱱᱟ᱾ ᱱᱚᱣᱟ ᱫᱚ ᱵᱟᱨᱭᱟ ᱟᱹᱲᱟᱹ ᱥᱮ ᱵᱟᱨᱭᱟ ᱣᱟᱨᱰᱥ ᱢᱮᱥᱟ ᱠᱟᱛᱮ ᱵᱮᱱᱟᱣ ᱟᱠᱟᱱᱟ᱾ ᱚᱱᱟ ᱠᱤᱱ ᱫᱚ ᱦᱩᱭᱩᱜ ᱠᱟᱱᱟ ᱰᱮᱢᱳᱥ ᱟᱨ ᱠᱨᱮᱴᱳᱥ᱾ ᱰᱮᱢᱳᱥ ᱨᱮᱱᱟᱜ ᱢᱮᱱᱮᱫ ᱫᱚ ᱦᱩᱭᱩᱜ ᱠᱟᱱᱟ ᱢᱤᱫᱴᱟᱝ ᱯᱟᱨᱴᱤᱠᱩᱞᱟᱨ ᱱᱟᱜᱟᱨ ᱨᱮ ᱥᱮ ᱫᱤᱥᱚᱢ ᱨᱮ ᱜᱤᱨᱟᱹᱵᱟᱹᱥᱤ ᱟᱠᱟᱱ ᱥᱟᱱᱟᱢ ᱦᱚᱲ ᱠᱚ ᱵᱩᱡᱷᱟᱹᱜᱼᱟ᱾ ᱟᱨ ᱠᱨᱮᱴᱳᱥ ᱢᱮᱱᱮᱫ ᱫᱚ ᱦᱩᱭᱩᱜ ᱠᱟᱱᱟ ᱠᱷᱚᱢᱚᱛᱟ ᱥᱮ ᱨᱩᱞ᱾ ᱛᱮᱦᱮᱧᱟᱜ ᱥᱟᱛᱟᱢ ᱡᱮᱦᱮᱛᱩ ᱯᱚᱧᱪᱟᱭᱮᱛ ᱤᱞᱮᱠᱥᱚᱱ ᱤᱫᱤ ᱠᱟᱛᱮ ᱠᱟᱱᱟ, ᱤᱱᱟᱹ ᱠᱷᱟᱹᱛᱤᱨ ᱱᱚᱣᱟ ᱤᱫᱤ ᱠᱟᱛᱮ ᱜᱮ ᱰᱤᱴᱮᱞᱥ ᱛᱮᱵᱚᱱ ᱵᱟᱰᱟᱭ ᱞᱮᱜᱮ᱾ ᱯᱚᱧᱪᱟᱭᱮᱛ ᱨᱟᱡᱽ ᱥᱤᱥᱴᱮᱢ ᱫᱚ ᱯᱮᱭᱟ ᱛᱷᱟᱨ ᱛᱮ ᱦᱟᱹᱴᱤᱧ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱜᱨᱟᱢ ᱯᱚᱧᱪᱟᱭᱮᱛ, ᱱᱚᱣᱟ ᱫᱚ ᱵᱷᱤᱞᱮᱡᱽ ᱥᱮ ᱟᱛᱳ ᱞᱮᱵᱮᱞ ᱨᱮᱱᱟᱜ ᱠᱟᱱᱟ᱾ ᱫᱚᱥᱟᱨ ᱫᱚ ᱯᱚᱧᱪᱟᱭᱮᱛ ᱥᱚᱢᱤᱛᱤ, ᱱᱚᱣᱟ ᱫᱚ ᱵᱞᱚᱠ ᱞᱮᱵᱮᱞ ᱨᱮᱱᱟᱜ ᱠᱟᱱᱟ᱾ ᱟᱨ ᱢᱩᱪᱟᱹᱫ ᱫᱚ ᱡᱮᱞᱟ ᱯᱚᱨᱤᱥᱚᱫ, ᱱᱚᱣᱟ ᱫᱚ ᱰᱤᱥᱴᱨᱤᱠᱴ ᱞᱮᱵᱮᱞ ᱨᱮᱱᱟᱜ ᱠᱟᱱᱟ᱾ ᱳᱭᱮᱥᱴ ᱵᱮᱝᱜᱚᱞ ᱨᱮᱫᱚ ᱴᱳᱴᱟᱞ 3342 ᱜᱚᱴᱟᱝ ᱜᱨᱟᱢ ᱯᱚᱧᱪᱟᱭᱮᱛ ᱢᱮᱱᱟᱜ ᱟᱠᱟᱫᱟ᱾ ᱱᱚᱣᱟ ᱨᱮ ᱴᱳᱴᱟᱞ 63,329 ᱜᱚᱴᱟᱝ ᱯᱚᱧᱪᱟᱭᱮᱛ ᱥᱤᱴᱥ ᱢᱮᱱᱟᱜ ᱟᱠᱟᱫᱟ᱾ ᱯᱚᱧᱪᱟᱭᱮᱛ ᱥᱚᱢᱤᱛᱤ, ᱡᱟᱦᱟᱸ ᱫᱚ ᱵᱞᱚᱠ ᱞᱮᱵᱮᱞ ᱨᱮᱱᱟᱜ ᱠᱟᱱᱟ, ᱚᱸᱰᱮ ᱫᱚ ᱴᱳᱴᱟᱞ 341 ᱜᱚᱴᱟᱝ ᱟᱨ ᱥᱤᱴᱥ ᱫᱚ ᱦᱩᱭᱩᱜ ᱠᱟᱱᱟ 9730 ᱜᱚᱴᱟᱝ ᱢᱮᱱᱟᱜ ᱟᱠᱟᱫᱟ᱾ ᱳᱭᱮᱥᱴ ᱵᱮᱝᱜᱚᱞ ᱨᱮ ᱴᱳᱴᱟᱞ 22 ᱜᱚᱴᱟᱝ ᱡᱮᱞᱟ ᱯᱚᱨᱤᱥᱚᱫ ᱢᱮᱱᱟᱜ ᱟᱠᱟᱫᱟ ᱟᱨ ᱚᱱᱟᱨᱮ ᱥᱤᱴᱥ ᱫᱚ ᱦᱩᱭᱩᱜ ᱠᱟᱱᱟ 928 ᱜᱚᱴᱟᱝ᱾ ᱟᱨ ᱱᱚᱣᱟ ᱤᱞᱮᱠᱥᱚᱱ ᱨᱮ ᱛᱤᱸᱜᱩᱱ ᱞᱟᱹᱜᱤᱫ ᱫᱚ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ ᱟᱱᱮᱰᱩᱠᱮᱴᱮᱰ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱜᱮ, ᱢᱤᱫᱴᱟᱝ ᱠᱟᱛᱷᱟ ᱛᱤᱧ ᱞᱟᱹᱭ ᱞᱮᱱᱠᱷᱟᱱ ᱠᱳᱱᱳ ᱡᱳᱜᱽᱜᱚᱛᱟ ᱜᱮ ᱵᱟᱝ ᱞᱟᱜᱟᱜᱼᱟ᱾ ᱟᱨ ᱩᱢᱮᱨ ᱫᱚ ᱦᱩᱭᱩᱜ ᱠᱟᱱᱟ 21 ᱥᱮᱨᱢᱟ ᱠᱷᱚᱱ ᱮᱦᱚᱵ ᱠᱟᱛᱮ ᱦᱟᱲᱟᱢ ᱩᱢᱮᱨ ᱫᱷᱟᱹᱵᱤᱡ᱾ ᱱᱤᱛᱚᱜ ᱫᱚᱵᱚᱱ ᱵᱟᱲᱟᱭ ᱞᱮᱜᱮ ᱱᱩᱠᱩᱣᱟᱜ ᱢᱟᱱᱛᱷᱞᱤ ᱥᱮᱞᱟᱨᱤ ᱥᱮ ᱢᱟᱱᱛᱷᱞᱤ ᱵᱮᱛᱚᱱ ᱛᱤᱱᱟᱹᱜ ᱠᱟᱛᱮ᱾ ᱜᱨᱟᱢ ᱯᱚᱧᱪᱟᱭᱮᱛ ᱨᱮᱱ ᱯᱨᱚᱫᱷᱟᱱᱟᱜ ᱢᱟᱱᱛᱷᱞᱤ ᱥᱮᱞᱟᱨᱤ ᱫᱚ ᱦᱩᱭᱩᱜ ᱠᱟᱱᱟ 5000, ᱟᱨ ᱩᱯᱚᱯᱨᱚᱫᱷᱟᱱᱟᱜ ᱫᱚ ᱦᱩᱭᱩᱜ ᱠᱟᱱᱟ 4000, ᱟᱨ ᱥᱚᱧᱪᱟᱞᱚᱠᱟᱜ ᱫᱚ ᱦᱩᱭᱩᱜ ᱠᱟᱱᱟ 3800, ᱟᱨ ᱯᱚᱧᱪᱟᱭᱮᱛ ᱢᱮᱢᱵᱟᱨ ᱠᱚᱣᱟᱜ ᱫᱚ ᱦᱩᱭᱩᱜ ᱠᱟᱱᱟ 3000 ᱥᱩᱢᱩᱝ ᱜᱮ᱾ ᱱᱤᱭᱟᱹ ᱛᱟᱭᱚᱢ ᱫᱚ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ, ᱱᱩᱭᱟᱜ ᱢᱟᱱᱛᱷᱞᱤ ᱥᱮᱞᱟᱨᱤ ᱫᱚ ᱦᱩᱭᱩᱜ ᱠᱟᱱᱟ 6000᱾ ᱥᱚᱦᱚ ᱥᱚᱵᱷᱟᱯᱚᱛᱤᱭᱟᱜ ᱫᱚ ᱦᱩᱭᱩᱜ ᱠᱟᱱᱟ 5500, ᱠᱚᱨᱢᱚᱫᱚᱠᱠᱷᱟᱜ ᱫᱚ ᱦᱩᱭᱩᱜ ᱠᱟᱱᱟ 5000, ᱟᱨ ᱢᱮᱢᱵᱟᱨᱥ ᱠᱚᱣᱟᱜ ᱫᱚ ᱦᱩᱭᱩᱜ ᱠᱟᱱᱟ 3500 ᱥᱩᱢᱩᱝ ᱜᱮ᱾ ᱟᱨ ᱡᱮᱞᱟ ᱯᱚᱨᱤᱥᱚᱫᱽ ᱨᱮᱱ ᱥᱚᱵᱷᱟᱯᱚᱛᱤᱭᱟᱜ ᱢᱟᱱᱛᱷᱞᱤ ᱥᱮᱞᱟᱨᱤ ᱫᱚ ᱦᱩᱭᱩᱜ ᱠᱟᱱᱟ 9000, ᱥᱚᱵᱷᱟᱯᱚᱛᱤᱭᱟᱜ ᱫᱚ ᱦᱩᱭᱩᱜ ᱠᱟᱱᱟ 8000, ᱠᱚᱨᱢᱚᱫᱚᱠᱠᱷᱟ ᱠᱚᱣᱟᱜ ᱫᱚ ᱦᱩᱭᱩᱜ ᱠᱟᱱᱟ 7000, ᱟᱨ ᱢᱮᱢᱵᱟᱨᱥ ᱠᱚᱣᱟᱜ ᱫᱚ ᱦᱩᱭᱩᱜ ᱠᱟᱱᱟ 5000 ᱨᱩᱯᱤᱥ ᱥᱩᱢᱩᱝ ᱜᱮ᱾ ᱱᱤᱛᱚᱜ ᱫᱚ ᱟᱯᱮᱭᱟᱜ ᱢᱚᱱᱮ ᱨᱮ ᱢᱤᱫᱴᱟᱝ ᱠᱩᱠᱞᱤ ᱥᱮᱴᱮᱨᱚᱜᱼᱟ, ᱜᱚᱢᱠᱮ, ᱱᱩᱠᱩᱣᱟᱜ ᱫᱚ ᱱᱩᱱᱟᱹᱜ ᱠᱚᱢ ᱥᱮᱞᱟᱨᱤ ᱨᱮᱦᱚᱸ ᱪᱤᱠᱟᱹᱛᱮ ᱱᱩᱠᱩᱣᱟᱜ ᱚᱲᱟᱜ ᱫᱩᱣᱟᱹᱨ ᱠᱚ ᱨᱟᱡᱽ ᱨᱟᱯᱟᱡᱽ ᱞᱮᱠᱟ? ᱟᱨ ᱪᱤᱠᱟᱹᱛᱮ ᱮᱥᱤ ᱜᱟᱹᱰᱤ ᱛᱮ ᱥᱟᱨᱟᱫᱤᱱ ᱠᱚ ᱫᱟᱬᱟᱱᱟ? ᱱᱚᱣᱟ ᱨᱮᱱᱟᱜ ᱛᱮᱞᱟ ᱫᱚ ᱟᱯᱮ ᱱᱤᱡᱮ ᱛᱮᱜᱮ ᱯᱮ ᱵᱩᱡᱽ ᱫᱟᱲᱮᱭᱟᱜᱼᱟ᱾ ᱢᱩᱪᱟᱹᱫ ᱨᱮ ᱢᱤᱫᱴᱟᱝ ᱠᱟᱛᱷᱟ ᱜᱤᱧ ᱞᱟᱹᱭ ᱟᱯᱮ ᱜᱮ, ᱚᱱᱟ ᱫᱚ ᱦᱩᱭᱩᱜ ᱠᱟᱱᱟ, ᱵᱷᱳᱴ ᱞᱟᱹᱜᱤᱫ ᱥᱮ ᱯᱟᱨᱴᱤ ᱯᱚᱞᱤᱴᱤᱠᱥ ᱞᱟᱹᱜᱤᱫ ᱫᱚ ᱛᱤᱥ ᱦᱚᱸ ᱚᱠᱚᱭ ᱥᱟᱞᱟᱜ ᱦᱚᱸ ᱟᱞᱚᱯᱮ ᱛᱟᱯᱟᱢᱟ᱾ ᱪᱮᱫᱟᱜ ᱥᱮ ᱯᱟᱨᱴᱤ ᱯᱚᱞᱤᱴᱤᱠᱥ ᱠᱚᱫᱚ ᱦᱩᱭᱩᱜ ᱠᱟᱱᱟ ᱥᱟᱹᱨᱩ ᱥᱟᱠᱟᱢ ᱨᱮᱱᱟᱜ ᱫᱟᱜ ᱞᱮᱠᱟ, ᱛᱤ ᱨᱮᱪᱚ ᱚᱠᱟ ᱥᱮᱫ ᱜᱩᱰᱨᱟᱹᱜᱼᱟ, ᱚᱱᱟ ᱫᱚ ᱚᱠᱚᱭ ᱦᱚᱸ ᱵᱟᱝᱵᱚᱱ ᱵᱩᱡᱽ ᱫᱟᱲᱮᱭᱟᱜᱼᱟ᱾ So please maintain peace and order.